ᱫᱚ ᱵᱳᱭᱫᱚᱱᱟᱛᱷ ᱢᱩᱨᱢᱩ᱾ ᱱᱤᱛᱚᱜ ᱫᱚ ᱥᱟᱱᱛᱤᱱᱤᱠᱮᱛᱚᱱ ᱤᱧ ᱛᱟᱦᱮᱱᱟ᱾ ᱡᱚᱛᱚ ᱢᱟᱲᱟᱝ ᱨᱮ ᱦᱩᱞᱥᱟᱹᱭ ᱡᱚᱦᱟᱨ ᱟᱨ ᱢᱤᱫ ᱫᱷᱟᱣ᱾ ᱱᱚᱜᱼᱚᱭ 30ᱥᱮ ᱡᱩᱱ ᱵᱚᱱ ᱧᱮᱞ ᱛᱟᱵ ᱠᱮᱫᱟ᱾ ᱵᱤᱵᱷᱤᱱᱱᱚ ᱯᱞᱟᱴᱯᱷᱚᱨᱢ ᱠᱷᱚᱱ ᱟᱭᱢᱟ ᱨᱚᱠᱚᱢ ᱠᱟᱛᱷᱟ ᱵᱚᱱ ᱟᱸᱡᱚᱢ ᱠᱮᱫᱟ᱾ ᱤᱧᱟᱹᱜ ᱵᱚᱝᱥᱚᱫᱷᱚᱨ ᱨᱮᱱ ᱨᱟᱢᱮᱥᱣᱚᱨ ᱢᱩᱨᱢᱩ ᱱᱤᱛᱚᱜ ᱵᱚᱸᱜᱟ ᱛᱟᱞᱟ ᱟᱠᱟᱱᱟ᱾ ᱡᱟᱦᱟᱸᱭ ᱠᱚ ᱵᱟᱹᱲᱤᱡ ᱠᱟᱫᱮᱭᱟ, ᱩᱱᱠᱩ ᱫᱳᱥᱤ ᱥᱟᱥᱛᱤ ᱠᱚ ᱧᱟᱢ ᱢᱟ, ᱩᱱᱠᱩᱣᱟᱜ ᱥᱚᱝᱥᱟᱨ ᱱᱟᱯᱟᱭ ᱛᱮ ᱛᱟᱦᱮᱱ ᱢᱟ᱾ ᱥᱚᱨᱠᱟᱨ ᱦᱚᱸᱭ ᱧᱮᱞᱟ, ᱟᱵᱚ ᱦᱚᱸ ᱧᱮᱞ ᱨᱮᱱᱟᱜ ᱫᱟᱭᱤᱛᱛᱚ ᱢᱮᱱᱟᱜ ᱛᱟᱵᱚᱱᱟ᱾ ᱡᱚᱛᱚ ᱜᱮ ᱜᱟᱢ ᱠᱟᱹᱦᱱᱤ ᱫᱚ ᱡᱚᱛᱚ ᱵᱚᱱ ᱵᱟᱲᱟᱭᱟ, ᱥᱤᱫᱩ ᱠᱟᱹᱱᱩᱣᱟᱜ ᱱᱟᱜᱟᱢ, ᱩᱱᱠᱤᱱᱟᱜ ᱞᱟᱹᱲᱦᱟᱹᱭ ᱪᱤᱠᱟᱹ ᱠᱟᱛᱮ, ᱚᱠᱟ ᱠᱷᱚᱱᱟᱜ ᱚᱠᱟ ᱛᱮᱵᱚᱱ ᱞᱟᱹᱲᱦᱟᱹᱭ ᱞᱟᱹᱲᱦᱟᱹᱭ ᱛᱮᱵᱚᱱ ᱦᱮᱡ ᱞᱮᱱᱟ, ᱚᱠᱟ ᱠᱷᱚᱱᱟᱜ ᱵᱚᱱ ᱜᱚᱡ ᱞᱮᱱᱟ, ᱚᱠᱟᱴᱟᱜ ᱫᱟᱜ ᱞᱮᱠᱟ ᱢᱟᱭᱟᱝ ᱟᱹᱛᱩ ᱞᱮᱱᱟ᱾ ᱢᱮᱱᱠᱷᱟᱱ ᱱᱤᱛ ᱫᱷᱟᱹᱵᱤᱡ ᱛᱮ ᱟᱵᱚ ᱛᱤᱱᱟᱹᱜ ᱜᱟᱱ ᱵᱚᱱ ᱦᱩᱫᱤᱥᱮᱫ ᱠᱟᱱᱟ ᱥᱮᱵᱚᱱ ᱫᱤᱥᱟᱹᱭᱮᱫ ᱠᱟᱱᱟ, ᱥᱤᱫᱩ ᱠᱟᱹᱱᱩᱣᱟᱜ ᱞᱟᱹᱲᱦᱟᱹᱭ ᱡᱮᱢᱚᱱ ᱵᱚᱱ ᱵᱟᱲᱟᱭᱟ, ᱩᱱᱠᱤᱱᱟᱜ ᱢᱩᱴᱷᱟᱹᱱ ᱥᱮ ᱩᱱᱠᱤᱱᱟᱜ ᱪᱤᱛᱟᱹᱨ ᱫᱚ ᱯᱟᱥᱮᱡ ᱪᱚ ᱚᱱᱟ ᱠᱚ ᱱᱤᱭᱮ ᱫᱚ ᱩᱱᱟᱹᱜ ᱵᱟᱵᱚᱱ ᱩᱭᱦᱟᱹᱨ ᱠᱟᱫᱟ, ᱥᱮᱵᱚᱱ ᱩᱭᱦᱟᱹᱨᱮᱫ ᱨᱮᱦᱚᱸ ᱚᱱᱟ ᱨᱮᱱᱟᱜ ᱨᱩᱯ ᱫᱚ ᱟᱹᱣᱨᱤ ᱧᱮᱞ ᱧᱟᱢᱚᱜᱼᱟ᱾ ᱱᱤᱛ ᱠᱷᱚᱱ 15 ᱵᱚᱪᱷᱚᱨ ᱞᱟᱦᱟ ᱨᱮᱱᱟᱜ ᱠᱟᱛᱷᱟᱧ ᱞᱟᱹᱭᱟ᱾ ᱤᱧ ᱡᱚᱠᱷᱚᱱ ᱵᱤᱥᱥᱚ ᱵᱷᱟᱨᱚᱛᱤ ᱠᱚᱞᱟ ᱵᱷᱚᱵᱚᱱ ᱨᱮ ᱱᱚᱣᱟ ᱟᱨᱴ ᱱᱤᱭᱮᱧ ᱯᱟᱲᱦᱟᱜᱼᱟ, ᱡᱚᱠᱷᱚᱱ ᱢᱟᱥᱴᱟᱨ ᱰᱤᱜᱽᱨᱤᱧ ᱠᱚᱨᱟᱣ ᱮᱫᱟ, ᱩᱱ ᱚᱠᱛᱚ ᱤᱧ ᱢᱤᱫᱴᱮᱡ ᱥᱩᱡᱳᱜᱽ ᱦᱩᱭ ᱞᱮᱱ ᱛᱤᱧᱟᱹ ᱫᱩᱢᱠᱟ ᱪᱟᱞᱟᱜ ᱨᱮᱱᱟᱜ, ᱡᱟᱦᱟᱸ ᱫᱚ ᱚᱸᱰᱮ ᱥᱤᱫᱩ ᱠᱟᱹᱱᱩ ᱢᱩᱴᱷᱟᱹᱱᱟᱜ ᱥᱟᱞᱟ ᱜᱚᱴᱟ ᱨᱮᱱᱟᱜ ᱢᱤᱫᱴᱮᱡ ᱟᱠᱷᱲᱟ ᱠᱚ ᱫᱚᱦᱚ ᱞᱮᱫᱟ᱾ ᱚᱸᱰᱮ ᱱᱚᱰᱮ ᱠᱷᱚᱱᱟᱜ ᱟᱵᱚ ᱦᱚᱲ ᱠᱚᱲᱟ ᱜᱮᱞᱮ ᱪᱟᱞᱟᱣ ᱞᱮᱱᱟ, ᱯᱩᱱᱭᱟ ᱠᱚᱲᱟ᱾ ᱛᱚ ᱤᱧᱟᱹᱜ ᱡᱟᱦᱟᱸ ᱫᱟᱭᱤᱛᱛᱚ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ ᱫᱩᱢᱠᱟ ᱠᱷᱚᱱ ᱵᱷᱚᱜᱽᱱᱟᱰᱤ ᱫᱷᱟᱹᱵᱤᱡ ᱛᱤᱱᱟᱹᱜ ᱜᱟᱱ ᱥᱤᱫᱩ ᱠᱟᱹᱱᱩ ᱢᱮᱱᱟᱜ ᱠᱚᱣᱟ ᱟᱨ ᱚᱱᱟ ᱚᱠᱚᱭ ᱵᱮᱱᱟᱣ ᱦᱚᱪᱚ ᱠᱟᱫᱟ ᱟᱨ ᱚᱠᱚᱭ ᱵᱮᱱᱟᱣ ᱠᱟᱫᱟ᱾ ᱛᱚ ᱚᱱᱟ ᱥᱴᱟᱰᱤ ᱨᱮ ᱤᱧ ᱧᱮᱞ ᱞᱮᱫᱟ, ᱯᱨᱚᱛᱛᱮᱠᱴᱤ ᱢᱩᱴᱷᱟᱹᱱ ᱜᱮ ᱡᱩᱫᱟᱹ ᱜᱮᱭᱟ ᱟᱨ ᱯᱨᱚᱛᱛᱮᱠᱴᱤ ᱵᱮᱱᱟᱣ ᱠᱷᱚᱱ ᱦᱚᱸᱠᱚ ᱡᱩᱫᱟᱹ ᱜᱮᱭᱟ᱾ ᱡᱚᱠᱷᱚᱱ ᱤᱧ ᱱᱚᱰᱮ ᱠᱷᱚᱱᱟᱜ ᱤᱧ ᱪᱟᱞᱟᱣ ᱮᱱᱟ, ᱵᱷᱚᱜᱽᱱᱟᱰᱤ ᱠᱷᱚᱱᱤᱧ ᱮᱦᱚᱵ ᱠᱮᱫᱟ, ᱛᱚᱠᱷᱚᱱ ᱯᱚᱨ ᱯᱚᱨ ᱡᱚᱠᱷᱚᱱᱤᱧ ᱧᱮᱞ ᱤᱫᱤᱭᱮᱫ ᱠᱚᱣᱟ, ᱛᱚᱠᱷᱚᱱᱤᱧ ᱯᱟᱸᱡᱟᱭᱮᱫ ᱠᱚᱣᱟ ᱚᱠᱚᱭ ᱵᱮᱱᱟᱣ ᱦᱚᱪᱚ ᱞᱮᱫᱟ᱾ ᱵᱮᱱᱟᱣ ᱦᱚᱪᱚ ᱦᱚᱲ ᱫᱚᱭ ᱠᱟᱱᱟ ᱠᱚᱱᱴᱨᱟᱠᱴᱟᱨ, ᱩᱱᱤ ᱤᱧᱟᱹᱜ ᱵᱚᱨᱟᱛ ᱮ ᱧᱟᱢ ᱠᱟᱫᱟ᱾ ᱟᱨ ᱵᱮᱱᱟᱣ ᱫᱚ ᱚᱠᱚᱭ ᱵᱮᱱᱟᱣ ᱠᱟᱫᱟ? ᱵᱮᱱᱟᱣ ᱠᱟᱫ ᱠᱚ ᱡᱟᱦᱟᱸᱭ ᱵᱚᱸᱜᱟ ᱠᱚ ᱵᱮᱱᱟᱣ ᱠᱚᱣᱟ, ᱩᱱᱠᱩ ᱦᱚᱲ᱾ ᱛᱚ ᱚᱸᱰᱮ ᱡᱮ ᱥᱤᱫᱩ ᱠᱟᱹᱱᱩᱣᱟᱜ ᱢᱩᱴᱷᱟᱹᱱ ᱡᱩᱫᱟᱹ ᱡᱩᱫᱟᱹᱜ ᱠᱟᱱᱟ, ᱟᱞᱟᱜᱽ ᱟᱞᱟᱜᱽ ᱜᱮᱭᱟ, ᱚᱸᱰᱮ ᱟᱵᱚ ᱦᱚᱲ ᱠᱚ ᱡᱟᱦᱟᱸᱭ ᱠᱚ ᱢᱮᱱᱟᱜ ᱵᱚᱱᱟ, ᱩᱱᱠᱩ ᱛᱤᱱᱟᱹᱜ ᱵᱚᱱ ᱩᱭᱦᱟᱹᱨ ᱞᱮᱫᱟ ᱱᱚᱣᱟ ᱠᱚ ᱵᱟᱠᱷᱨᱟ ᱛᱮ, ᱱᱚᱣᱟ ᱢᱩᱴᱷᱟᱹᱱ ᱨᱮᱜᱮ ᱵᱩᱡᱩᱜᱚᱜ ᱠᱟᱱᱟ᱾ ᱵᱷᱮᱜᱟᱨ ᱵᱷᱮᱜᱟᱨ ᱴᱚᱴᱷᱟ ᱨᱮ ᱢᱩᱴᱷᱟᱹᱱ ᱡᱩᱫᱟᱹᱜᱚᱜ ᱠᱟᱱᱟ᱾ ᱟᱵᱚᱣᱟᱜ ᱢᱚᱱ ᱡᱮᱢᱚᱱ ᱢᱮᱱᱟᱜ ᱛᱟᱵᱚᱱᱟ ᱡᱩᱫᱟᱹ ᱡᱩᱫᱟᱹ, ᱚᱱᱠᱟ ᱜᱮ ᱡᱩᱫᱟᱹᱜ ᱠᱟᱱᱟ᱾ ᱚᱱᱟ ᱪᱮᱛᱟᱱ ᱨᱮᱫᱚ ᱚᱠᱚᱭ ᱦᱚᱸ ᱢᱚᱱ ᱫᱚ ᱵᱟᱵᱚᱱ ᱞᱟᱜᱟᱣᱮᱫ ᱠᱟᱱᱟ᱾ ᱛᱚ ᱤᱱᱟᱹ ᱛᱟᱭᱚᱢ ᱟᱞᱮ ᱡᱚᱠᱷᱚᱱ ᱱᱚᱰᱮ ᱚᱱᱟ ᱥᱴᱟᱰᱤ ᱠᱟᱛᱮᱧ ᱦᱮᱡ ᱮᱱᱟ, ᱡᱚᱠᱷᱚᱱ ᱟᱞᱮ ᱞᱮ ᱠᱟᱹᱢᱤ ᱠᱮᱫᱟ, ᱛᱚᱠᱷᱚᱱ ᱥᱤᱫᱩ ᱠᱟᱹᱱᱩ ᱢᱩᱴᱷᱟᱹᱱ ᱞᱮ ᱜᱚᱴᱟ ᱞᱮᱫ ᱜᱮᱭᱟ᱾ ᱤᱱᱟᱹ ᱛᱟᱭᱚᱢ ᱪᱮᱫ ᱪᱤᱠᱟᱹᱭᱮᱱᱟ ᱤᱧ ᱦᱚᱸ ᱯᱟᱥᱮᱡ ᱵᱟᱹᱧ ᱵᱟᱲᱟᱭᱟ᱾ ᱛᱟᱭᱱᱚᱢ ᱛᱮ ᱵᱟᱠᱚ ᱠᱷᱚᱡᱽ ᱞᱮᱫᱟ, ᱟᱞᱮ ᱵᱟᱠᱚ ᱫᱮᱞᱟᱣᱟᱫ ᱞᱮᱛᱮ ᱟᱞᱮ ᱦᱚᱸ ᱵᱟᱞᱮ ᱯᱩᱨᱟᱹᱣ ᱫᱟᱲᱮᱭᱟᱫᱟ᱾ ᱱᱤᱛᱚᱜ ᱱᱚᱣᱟ ᱠᱚ ᱱᱤᱭᱮ ᱞᱟᱹᱲᱦᱟᱹᱭ ᱪᱟᱞᱟᱜ ᱠᱟᱱᱟ᱾ ᱤᱧ ᱱᱤᱛᱚᱜ ᱤᱧ ᱵᱮᱱᱟᱣ ᱤᱧ ᱪᱮᱥᱴᱟᱭᱮᱫᱟ, ᱥᱤᱫᱩ ᱠᱟᱹᱱᱩ ᱢᱩᱴᱷᱟᱹᱱ ᱪᱮᱫ ᱞᱮᱠᱟ ᱦᱩᱭ ᱫᱟᱲᱮᱭᱟᱜᱼᱟ, ᱩᱱᱟᱹᱜ ᱜᱟᱱ ᱦᱚᱲ ᱡᱟᱣᱨᱟ ᱨᱮᱱᱟᱜ ᱫᱟᱲᱮ, ᱵᱚᱸᱜᱟ ᱵᱩᱨᱩ ᱞᱮᱠᱟᱱ ᱫᱟᱲᱮ᱾ 1855 ᱥᱟᱞ ᱨᱮ ᱡᱚᱠᱷᱚᱱ ᱟᱵᱚ ᱥᱟᱹᱫᱷᱤᱱ ᱵᱟᱵᱚᱱ ᱧᱟᱢ ᱟᱠᱟᱫᱟ, ᱵᱟᱵᱚᱱ ᱟᱡᱟᱫ ᱟᱠᱟᱱᱟ, ᱚᱱᱟ ᱞᱟᱦᱟ ᱨᱮᱱᱟᱜ ᱚᱱᱟ ᱞᱟᱹᱲᱦᱟᱹᱭ, 1855 ᱨᱮᱱᱟᱜ ᱞᱟᱹᱲᱦᱟᱹᱭ, ᱩᱱᱟᱹᱜ ᱫᱤᱱ ᱞᱟᱦᱟ ᱨᱮ᱾ ᱛᱚ ᱩᱱᱠᱤᱱᱟᱜ ᱢᱩᱴᱷᱟᱹᱱ ᱪᱮᱫ ᱞᱮᱠᱟ ᱦᱩᱭ ᱫᱟᱲᱮᱭᱟᱜᱼᱟ, ᱚᱱᱟ ᱡᱚᱛᱚ ᱠᱚᱛᱮ ᱫᱚ ᱱᱚᱣᱟ ᱠᱚ ᱢᱩᱴᱷᱟᱹᱱ ᱨᱮᱜᱮ ᱥᱟᱵ ᱤᱧ ᱪᱮᱥᱴᱟᱭᱮᱫᱟ᱾ ᱛᱚ ᱢᱩᱴᱷᱟᱹᱱ ᱟᱞᱚ ᱡᱩᱫᱟᱹᱜ ᱢᱟ, ᱢᱤᱫᱚᱜ ᱢᱟ, ᱩᱱᱠᱤᱱᱟᱜ ᱞᱟᱹᱲᱦᱟᱹᱭ ᱫᱟᱲᱮ ᱢᱮᱫᱦᱟ ᱨᱮ ᱯᱷᱩᱴᱟᱹᱜ ᱢᱟ᱾ ᱩᱱᱟᱹᱜ ᱜᱟᱱ ᱦᱚᱲ ᱠᱚ ᱡᱟᱣᱨᱟ ᱨᱮᱱᱟᱜ ᱡᱟᱦᱟᱸ ᱫᱟᱲᱮ ᱛᱟᱦᱮᱸ ᱠᱟᱱ ᱛᱟᱹᱠᱤᱱᱟ, ᱵᱚᱸᱜᱟ ᱫᱟᱲᱮ, ᱚᱱᱟ ᱢᱩᱴᱷᱟᱹᱱ ᱨᱮ ᱨᱟᱠᱟᱵ ᱢᱟ᱾ ᱟᱨ ᱟᱵᱚ ᱵᱚᱸᱜᱟ ᱞᱮᱠᱟᱱ ᱡᱟᱦᱟᱸ ᱥᱤᱫᱩ ᱠᱟᱹᱱᱦᱩ ᱠᱟᱱᱟ ᱠᱤᱱ, ᱩᱱᱠᱤᱱ ᱚᱱᱟ ᱨᱩᱯ ᱨᱮ ᱡᱮᱱᱚ ᱚᱱᱟ ᱯᱷᱩᱴᱟᱹᱜ ᱢᱟ, ᱚᱱᱟ ᱠᱚ ᱥᱟᱵ ᱨᱮᱱᱟᱜ ᱱᱤᱛ ᱫᱚ ᱤᱧᱤᱧ ᱜᱚᱴᱟᱣ ᱟᱠᱟᱫᱟ᱾ ᱱᱤᱛᱚᱜ ᱡᱟᱦᱟᱸ ᱠᱚ ᱠᱟᱹᱢᱤ ᱪᱟᱞᱟᱜ ᱠᱟᱱᱟ, ᱱᱤᱛᱚᱜ ᱵᱤᱨᱥᱟ ᱢᱩᱱᱰᱟᱣᱟᱜ ᱢᱩᱴᱷᱟᱹᱱ ᱱᱚᱜᱼᱚᱭ ᱠᱟᱹᱢᱤ ᱮᱦᱚᱵ ᱠᱟᱱᱟ᱾ ᱵᱤᱨᱥᱟ ᱢᱩᱱᱰᱟᱣᱟᱜ ᱢᱩᱴᱷᱟᱹᱱ ᱫᱚᱵᱚᱱ ᱧᱟᱢ ᱟᱠᱟᱫ ᱨᱮᱦᱚᱸ, ᱥᱤᱫᱩ ᱠᱟᱹᱱᱩ ᱢᱩᱴᱷᱟᱹᱱ ᱫᱚ ᱡᱮᱦᱮᱛᱩ ᱟᱵᱚᱣᱟᱜ ᱛᱤᱨᱮ ᱵᱟᱹᱱᱩᱜᱼᱟ, ᱢᱤᱫᱴᱮᱡ ᱵᱟᱨᱭᱟ ᱰᱨᱚᱭᱤᱝ ᱢᱮᱱᱟᱜᱼᱟ, ᱡᱟᱦᱟᱸᱭ ᱵᱨᱤᱴᱤᱥ ᱥᱟᱦᱮᱵᱽ ᱠᱚ ᱠᱚᱨᱟᱣ ᱵᱟᱲᱟ ᱦᱚᱴᱚ ᱞᱮᱫᱟ, ᱤᱱᱟᱹ ᱠᱚ ᱠᱷᱚᱱ ᱟᱭ ᱩᱢᱟᱹᱱ ᱠᱟᱛᱮ ᱜᱮ ᱵᱮᱱᱟᱣ ᱦᱩᱭᱩᱜ ᱠᱟᱱᱟ᱾ ᱠᱟᱹᱢᱤ ᱪᱟᱞᱟᱜ ᱠᱟᱱᱟ, ᱱᱤᱛ ᱦᱚᱸ ᱞᱟᱹᱲᱦᱟᱹᱭ ᱨᱮᱜᱮ ᱢᱤᱱᱟᱹᱧᱟ᱾ ᱡᱚᱛᱚ ᱠᱚᱛᱮ ᱵᱚᱱ ᱞᱟᱹᱲᱦᱟᱹᱭᱟ, ᱟᱵᱚ ᱢᱩᱴᱷᱟᱹᱱ, ᱥᱤᱫᱩ ᱠᱟᱹᱱᱩ ᱢᱩᱴᱷᱟᱹᱱ ᱡᱟᱦᱟᱸ ᱞᱮᱠᱟ ᱛᱮᱜᱮ ᱟᱵᱚ ᱛᱟᱞᱟᱨᱮ ᱢᱚᱡᱽ ᱢᱮᱱᱛᱮ ᱥᱮᱴᱮᱨᱚᱜ ᱢᱟ᱾ ᱡᱟᱦᱟᱸ ᱠᱚ ᱢᱩᱴᱷᱟᱹᱱ ᱱᱤᱛ ᱫᱷᱟᱹᱵᱤᱡ ᱛᱮ ᱩᱪᱷᱟᱹᱱ ᱠᱟᱱᱟ, ᱫᱩᱢᱠᱟ ᱠᱷᱚᱱ ᱥᱮ ᱡᱷᱟᱲᱠᱷᱚᱸᱰ ᱠᱷᱚᱱ ᱥᱮ ᱱᱚᱛᱮ ᱡᱷᱟᱲᱜᱨᱟᱢ ᱢᱮᱛᱟᱜ ᱢᱮ, ᱵᱟᱸᱠᱩᱲᱟ, ᱯᱩᱨᱩᱞᱤᱭᱟᱹ, ᱢᱮᱫᱽᱱᱟᱯᱩᱨ ᱠᱷᱚᱱ ᱢᱤᱫ ᱵᱟᱨᱭᱟ ᱩᱪᱷᱟᱹᱱ ᱠᱟᱱ ᱜᱮᱭᱟ᱾ ᱠᱤᱱᱛᱩ ᱡᱟᱜᱮ ᱟᱞᱮ ᱢᱩᱴᱷᱟᱹᱱ ᱠᱟᱹᱢᱤ ᱨᱮ ᱫᱚᱲᱟ ᱢᱮᱱᱟᱜ ᱞᱮᱛᱮ ᱟᱞᱮ ᱞᱮ ᱵᱩᱡᱷᱟᱹᱣ ᱮᱫᱟ ᱛᱤᱱᱟᱹᱜ ᱜᱟᱱ ᱚᱱᱟᱨᱮ ᱵᱷᱩᱞ ᱢᱮᱱᱟᱜᱼᱟ᱾ ᱟᱫᱚ ᱡᱩᱫᱤ ᱵᱚᱱ ᱵᱟᱪ ᱵᱤᱪᱟᱹᱨᱟ, ᱱᱚᱝᱠᱟᱱ ᱜᱮ ᱟᱨᱴᱤᱥᱴ ᱠᱚᱲᱟ ᱠᱚ ᱱᱤᱭᱟᱹ ᱜᱮ ᱡᱮᱱᱚ ᱱᱚᱣᱟ ᱠᱚ ᱵᱟᱪ ᱵᱤᱪᱟᱹᱨ ᱦᱩᱭᱩᱜ, ᱚᱠᱚᱭᱴᱟᱜ ᱢᱩᱴᱷᱟᱹᱱ ᱴᱷᱤᱠ ᱴᱷᱟᱠ ᱵᱚᱱ ᱵᱮᱱᱟᱣ ᱟᱠᱟᱫ ᱥᱮ ᱵᱚᱱ ᱵᱮᱱᱟᱣ ᱮᱫᱟ ᱥᱮ ᱵᱚᱱ ᱥᱟᱞᱟ ᱜᱚᱴᱟᱭᱮᱫᱟ ᱥᱮ ᱥᱳᱥᱟᱞ ᱢᱤᱰᱤᱭᱟ ᱨᱮᱵᱚᱱ ᱟᱲᱟᱜᱟ᱾ ᱱᱚᱣᱟ ᱠᱚ ᱫᱟᱭᱵᱷᱟᱨ ᱫᱚ ᱡᱚᱛᱚ ᱦᱚᱲᱟᱜ ᱠᱟᱱ ᱜᱮᱭᱟ, ᱟᱞᱮᱭᱟᱜ ᱦᱚᱸ ᱢᱮᱱᱟᱜ ᱜᱮᱭᱟ᱾ ᱫᱮᱱ ᱞᱟᱦᱟ ᱦᱤᱡᱩᱜ ᱯᱮ, ᱟᱞᱮ ᱜᱚᱲᱚ ᱞᱮᱯᱮ, ᱟᱯᱮ ᱞᱮ ᱜᱚᱲᱚ ᱟᱯᱮᱭᱟ᱾ ᱡᱚᱛᱚ ᱦᱚᱲ ᱵᱚᱱ ᱜᱚᱲᱚ ᱡᱚᱝᱟ ᱠᱟᱛᱮ ᱟᱵᱚᱨᱮᱱ ᱵᱚᱸᱜᱟ ᱞᱮᱠᱟᱱ ᱵᱤᱨ ᱥᱤᱫᱷᱩ ᱠᱟᱹᱱᱦᱩ ᱫᱚ ᱟᱵᱚᱣᱟᱜ ᱚᱱᱛᱚᱨ ᱨᱮ ᱡᱮᱢᱚᱱ ᱛᱚᱞ ᱢᱮᱱᱟᱜ ᱠᱤᱱᱟᱹ, ᱟᱵᱚᱣᱟᱜ ᱢᱩᱴᱷᱟᱹᱱ ᱥᱟᱢᱟᱝ ᱨᱮᱦᱚᱸ ᱱᱚᱝᱠᱟ ᱜᱮᱠᱤᱱ ᱦᱮᱡ ᱥᱮᱴᱮᱨᱚᱜ ᱢᱟ᱾